ᱡᱚᱠᱷᱚᱱ ᱨᱟᱥᱴᱨᱚᱯᱚᱛᱤ ᱟᱵᱚ ᱛᱟᱞᱟᱨᱮ ᱢᱮᱱᱟᱭᱟ, ᱤᱧ ᱢᱤᱫᱴᱟᱝ ᱠᱟᱛᱷᱟᱧ ᱟᱨᱫᱟᱥᱮᱜᱼᱟ ᱡᱮ ᱟᱵᱚ ᱥᱟᱱᱛᱟᱲ ᱟᱹᱫᱤᱵᱟᱹᱥᱤ ᱩᱯᱨᱩᱢ ᱞᱟᱹᱜᱤᱫ ᱟᱵᱚᱣᱟᱜ ᱡᱮᱴᱟ ᱫᱷᱚᱨᱚᱢ, ᱚᱱᱟ ᱫᱷᱚᱨᱚᱢ ᱠᱳᱰ ᱫᱚ ᱱᱤᱛ ᱦᱚᱸ ᱵᱟᱝ ᱦᱩᱭ ᱟᱠᱟᱱᱟ᱾ ᱟᱨ ᱫᱷᱚᱨᱚᱢ ᱠᱳᱰ ᱞᱟᱹᱜᱤᱫ ᱚᱱᱟᱭ ᱵᱮᱵᱚᱥᱛᱷᱟ ᱢᱟ, ᱟᱨᱫᱟᱥ ᱢᱟᱭ, ᱰᱟᱭᱨᱮᱠᱥᱚᱱ ᱮᱢᱟ ᱠᱚᱢᱟᱭ, ᱱᱤᱭᱟᱹᱜᱮ ᱤᱧᱟᱹᱜ ᱱᱮᱦᱚᱨ᱾ ᱜᱟᱱᱚᱜ ᱠᱟᱱᱟ, ᱛᱚᱵᱮ ᱟᱯᱮ ᱡᱟᱦᱟᱸ ᱱᱟᱦᱟᱜ ᱱᱩᱠᱤᱱ ᱟᱥᱟᱢ ᱜᱚᱢᱠᱮ ᱛᱤᱠᱤᱱ ᱠᱤᱱ ᱞᱟᱹᱭ ᱟᱠᱟᱫᱼᱟ, ᱚᱱᱟ ᱨᱮᱭᱟᱜ ᱦᱚᱸᱵᱚᱱ ᱠᱩᱨᱩᱢᱩᱴᱩᱜᱼᱟ᱾ ᱛᱚᱵᱮ ᱡᱮᱛᱮ ᱵᱚᱱ ᱡᱩᱢᱤᱫᱚᱜᱼᱟ᱾ ᱚᱠᱚᱭ ᱢᱤᱫ ᱟᱹᱲᱟᱹᱭ ᱨᱚᱲᱮᱜᱼᱟ, ᱚᱠᱚᱭ ᱢᱤᱫᱴᱟᱹᱜ ᱟᱹᱲᱟᱹᱭ ᱨᱚᱲᱮᱜᱼᱟ ᱟᱨ ᱢᱤᱫᱴᱟᱹᱜ ᱵᱟᱝ, ᱟᱞᱮ ᱫᱚ ᱱᱚᱣᱟ ᱞᱮ ᱧᱩᱛᱩᱢᱟᱜᱼᱟ, ᱦᱟᱹᱱᱤ ᱢᱮᱱᱮᱜᱼᱟ ᱱᱟᱣᱟ ᱞᱮ ᱧᱩᱛᱩᱢᱟᱜᱼᱟ, ᱱᱟᱹᱭᱮ ᱢᱮᱱᱮᱜᱼᱟ ᱟᱞᱮ ᱫᱚ ᱱᱟᱣᱟ ᱞᱮ ᱧᱩᱛᱩᱢᱟᱜᱼᱟ, ᱱᱟᱹᱭ ᱞᱮ ᱢᱮᱱᱮᱜᱼᱟ ᱟᱞᱮ ᱫᱚ ᱵᱮᱨᱮᱞ ᱫᱟᱜ ᱞᱮ ᱵᱚᱸᱜᱟᱭᱟ, ᱱᱟᱹᱭᱮ ᱢᱮᱱᱮᱜᱼᱟ ᱟᱞᱮ ᱫᱚ ᱱᱟᱣᱟ ᱞᱮ ᱵᱚᱸᱜᱟᱭᱟ, ᱱᱟᱹᱭᱮ ᱢᱮᱱᱮᱜᱼᱟ ᱟᱞᱮ ᱫᱚ ᱞᱟᱹᱰᱩ, ᱚᱱᱠᱟ ᱫᱚ ᱵᱟᱝ ᱦᱩᱭᱩᱜᱼᱟ᱾ ᱟᱹᱵᱤᱱ ᱡᱩᱫᱤ ᱢᱤᱫ ᱦᱚᱲ ᱢᱮᱱ ᱠᱮᱫ ᱞᱮᱠᱟ, ᱫᱟᱜ ᱵᱤᱱ ᱧᱟᱢ ᱠᱷᱟᱱ ᱫᱚ ᱢᱤᱫ ᱡᱟᱭᱜᱟ ᱨᱮᱜᱮ ᱤᱭᱟᱹ ᱵᱤᱱ ᱞᱟᱭ ᱵᱤᱱ᱾ ᱟᱹᱵᱤᱱ ᱡᱩᱫᱤ ᱢᱚᱬᱮ ᱜᱟᱨ ᱡᱟᱭᱜᱟ 80 ᱡᱟᱭᱜᱟ ᱨᱮᱵᱤᱱ ᱞᱟᱭᱟ, ᱤᱱᱟᱹᱠᱷᱟᱱ ᱫᱟᱜ ᱫᱚ ᱵᱟᱹᱵᱤᱱ ᱧᱟᱢᱟ᱾ ᱚᱱᱟ ᱫᱚ ᱠᱩᱧ ᱫᱚ ᱵᱟᱭ ᱵᱮᱱᱟᱜᱼᱟ, ᱚᱱᱟ ᱫᱚ ᱰᱚᱰᱷᱟ ᱜᱮ ᱵᱮᱱᱟᱜᱼᱟ᱾ ᱚᱱᱟ ᱠᱷᱟᱹᱛᱤᱨ ᱵᱟᱵᱚᱱ ᱡᱩᱢᱤᱫ ᱟᱠᱟᱱ ᱵᱷᱳᱨ ᱫᱚ ᱱᱚᱣᱟ ᱟᱵᱚ ᱚᱱᱠᱟ ᱛᱮᱛᱟᱝ ᱵᱚᱱ ᱢᱟ, ᱚᱱᱠᱟ ᱵᱚᱱ ᱴᱟᱴᱣᱟᱥᱚᱜ ᱢᱟ, ᱡᱮᱢᱚᱱ ᱢᱤᱫ ᱪᱟᱢᱚᱪ ᱛᱮᱵᱚᱱ ᱛᱟᱲᱟᱢ᱾ ᱤᱱᱟᱹᱠᱷᱟᱱ ᱫᱚ ᱯᱟᱪᱷᱮ ᱚᱱᱟ ᱦᱚᱪᱚ ᱦᱩᱭᱩᱜ ᱜᱮ ᱪᱚᱝ᱾ ᱚᱱᱟ ᱨᱮᱭᱟᱜ ᱯᱷᱟᱭᱫᱟ ᱟᱵᱚ ᱡᱟᱦᱟᱸ ᱵᱟᱝ ᱧᱟᱢ ᱨᱮᱭᱟᱜ ᱠᱟᱛᱷᱟ, ᱚᱱᱟ ᱩᱱᱠᱩ ᱠᱚ ᱧᱟᱢᱮᱜᱼᱟ, ᱡᱟᱦᱟᱸᱭ ᱠᱚ ᱮᱢᱚᱜᱼᱟ ᱠᱚ ᱦᱩᱱᱟᱹᱝ, ᱟᱵᱚ ᱠᱚ ᱮᱢᱟ ᱵᱚᱱᱟ ᱦᱩᱱᱟᱹᱝ᱾ ᱚᱱᱟ ᱠᱷᱟᱹᱛᱤᱨ ᱡᱩᱢᱤᱫ ᱫᱚ ᱟᱹᱰᱤ ᱜᱟᱱ ᱜᱮ ᱞᱟᱹᱠᱛᱤ ᱠᱟᱱᱟ, ᱟᱨ ᱡᱮᱛᱮ ᱦᱚᱲ ᱫᱩ ᱫᱮᱞᱟ ᱜᱮ ᱞᱟᱹᱠᱛᱤ ᱠᱟᱱᱟ, ᱟᱨ ᱡᱮᱛᱮ ᱦᱚᱲ ᱜᱚᱲᱚ ᱥᱚᱯᱚᱦᱚᱫ ᱫᱚ ᱞᱟᱹᱠᱛᱤ ᱠᱟᱱ ᱜᱮᱭᱟ᱾ ᱪᱮᱠᱟᱛᱮ ᱟᱵᱚ ᱫᱚ ᱚᱱᱠᱟᱱ, ᱚᱱᱟ ᱫᱚ ᱟᱨ ᱫᱚᱦᱲᱟᱧ ᱫᱚᱦᱲᱟᱭᱟ, ᱡᱟᱦᱟᱸ ᱞᱮᱠᱟᱱ ᱱᱩᱠᱩ ᱥᱟᱶᱛᱟ ᱠᱚ ᱵᱮᱨᱮᱫ ᱟᱠᱟᱫᱼᱟ, ᱮᱥᱳᱥᱤᱭᱮᱥᱚᱱ ᱠᱚ ᱵᱮᱨᱮᱫ ᱟᱠᱟᱱ, ᱡᱮᱛᱮ ᱦᱚᱲ ᱠᱟᱹᱢᱤ ᱦᱚᱨᱟ ᱨᱮ ᱢᱮᱱᱟᱜ ᱠᱚᱣᱟ, ᱠᱟᱹᱢᱤ ᱦᱚᱨᱟ ᱠᱷᱚᱱ ᱨᱮᱡ ᱨᱮᱡ ᱠᱟᱛᱮᱫ ᱟᱠᱚᱣᱟᱜ ᱯᱚᱠᱮᱴ ᱠᱷᱚᱱ ᱢᱤᱫ ᱵᱟᱨ ᱯᱩᱭᱥᱟᱹ ᱠᱷᱚᱨᱚᱪ ᱠᱟᱛᱮᱫ ᱱᱚᱣᱟ ᱦᱚᱨ ᱠᱚ ᱛᱟᱲᱟᱢ ᱟᱠᱟᱫᱼᱟ, ᱟᱨ ᱟᱵᱚ ᱠᱚ ᱟᱹᱭᱩᱨ ᱟᱠᱟᱫ ᱵᱚᱱᱟ, ᱟᱨ ᱱᱩᱱᱟᱹᱜ ᱡᱷᱟᱹᱞ ᱵᱚ ᱟᱹᱭᱩᱨ ᱟᱠᱟᱫ ᱵᱚᱱᱟ ᱠᱚ᱾ ᱤᱧ ᱩᱱ ᱡᱚᱦᱚᱜ ᱦᱚᱸ ᱤᱭᱟᱹ ᱞᱮᱠᱟᱜᱮ, ᱢᱮᱱᱠᱷᱟᱱ ᱢᱤᱫᱴᱮᱡ ᱦᱩᱰᱤᱧ ᱢᱩᱡ ᱞᱮᱠᱟ ᱤᱧ ᱦᱚᱸ ᱱᱟᱥᱮᱱᱟᱜ ᱫᱚᱧ ᱩᱱ ᱡᱚᱦᱚᱜ ᱤᱧ ᱥᱚᱲᱮ ᱞᱮᱱ ᱜᱮᱭᱟ᱾ ᱪᱤᱠᱟᱹᱛᱮ ᱤᱧ ᱦᱚᱸ ᱥᱤᱨᱟᱹ ᱢᱚᱱᱛᱨᱤ ᱴᱷᱮᱱᱤᱧ ᱪᱟᱞᱟᱣ ᱞᱮᱱ ᱜᱮᱭᱟ, ᱤᱧ ᱦᱚᱸ ᱟᱹᱰᱤᱜᱟᱱ ᱵᱤᱸᱫᱩᱱ ᱠᱚᱨᱮᱧ ᱛᱟᱦᱮᱸ ᱠᱟᱱᱟ᱾ ᱚᱱᱟ ᱢᱮᱱᱛᱮ ᱤᱧ ᱦᱚᱸ ᱱᱚᱣᱟ, ᱚᱱᱟ ᱥᱮᱫᱟᱭ ᱩᱱ ᱡᱚᱦᱚᱜ ᱠᱚ ᱥᱮᱨᱮᱧᱟ, "ᱡᱟᱱᱟᱢ ᱟᱭᱳᱭ ᱨᱮᱸᱜᱮᱡ ᱨᱮᱦᱚᱸ ᱩᱱᱤᱜᱮ ᱦᱟᱨᱟ, ᱡᱟᱱᱟᱢ ᱨᱚᱲ ᱫᱚ ᱱᱤᱫᱷᱟᱹᱱ ᱨᱮᱦᱚᱸ ᱚᱱᱟᱛᱮ ᱥᱮᱬᱟ᱾" ᱡᱟᱱᱟᱢ ᱨᱚᱲ ᱫᱚ, ᱡᱟᱱᱟᱢ ᱦᱚᱲ ᱫᱚ ᱟᱵᱚ ᱫᱚ ᱡᱟᱦᱟᱸ ᱞᱮᱠᱟᱱ ᱜᱮᱵᱚᱱ, ᱟᱵᱚᱣᱟᱜ ᱫᱚ ᱟᱵᱚᱣᱟᱜ ᱠᱟᱱ ᱜᱮᱭᱟ᱾ ᱟᱵᱚᱣᱟᱜ ᱫᱚ ᱟᱵᱚᱣᱟᱜ ᱛᱮᱜᱮ ᱵᱚᱱ ᱪᱟᱞᱟᱜᱼᱟ᱾ ᱮᱱᱠᱷᱟᱱ ᱢᱤᱫ ᱫᱤᱱ ᱵᱟᱝ ᱢᱤᱫ ᱫᱤᱱ᱾ ᱚᱱᱟ ᱢᱮᱱᱛᱮ ᱤᱧ ᱛᱤᱱ ᱡᱚᱦᱚᱜ ᱡᱷᱟᱲᱠᱷᱚᱸᱰ ᱨᱮᱦᱚᱸᱧ ᱛᱟᱦᱮᱸ ᱠᱟᱱ ᱜᱮᱭᱟ, ᱯᱟᱞᱮ ᱵᱷᱟᱨᱚᱛ ᱨᱮᱫᱚ ᱚᱠᱟ ᱨᱮᱦᱚᱸ, ᱚᱠᱟ ᱜᱚᱵᱷᱚᱨᱱᱚᱨ ᱦᱟᱣᱩᱥ ᱨᱮᱫᱚ ᱚᱞ ᱪᱤᱠᱤ ᱛᱮᱫᱚ ᱵᱟᱭ ᱚᱞ ᱟᱠᱟᱱᱟ᱾ ᱡᱷᱟᱲᱠᱷᱚᱸᱰ ᱵᱷᱚᱵᱚᱱ ᱨᱮ ᱚᱞ ᱪᱤᱠᱤ ᱛᱮ ᱚᱞ ᱟᱠᱟᱱᱟ᱾ ᱡᱷᱟᱲᱠᱷᱚᱸᱰ ᱵᱷᱚᱵᱚᱱ ᱨᱮᱭᱟᱜ ᱨᱟᱡᱽ ᱵᱷᱚᱵᱚᱱ ᱨᱮ, ᱡᱷᱟᱲᱠᱷᱚᱸᱰ ᱨᱮᱭᱟᱜ ᱨᱟᱡᱽ ᱵᱷᱚᱵᱚᱱ ᱨᱮ᱾ ᱟᱨ ᱩᱱ ᱫᱤᱯᱞᱟᱝ ᱨᱮᱜᱮ ᱱᱩᱭ ᱪᱤᱯ ᱢᱤᱱᱤᱥᱴᱟᱨ ᱮ ᱛᱟᱦᱮᱸ ᱠᱟᱱᱟ᱾ ᱩᱱ ᱫᱤᱯᱞᱟᱝ ᱨᱮᱜᱮ ᱟᱵᱚᱨᱤᱱ ᱵᱚᱭᱦᱟ ᱠᱚ, ᱡᱟᱦᱟᱸ ᱠᱚ ᱢᱟᱹᱡᱷᱤ ᱟᱠᱟᱱᱟ ᱠᱚ, ᱡᱟᱦᱟᱸ ᱠᱚ ᱪᱤᱞᱤ ᱠᱚ ᱢᱮᱛᱟ ᱠᱚ, ᱢᱟᱲᱠᱤ ᱠᱚ, ᱪᱤᱞᱤ ᱠᱚ ᱮᱢᱟᱱ ᱛᱮ, ᱡᱟᱦᱟᱸ ᱟᱹᱫᱤᱵᱟᱹᱥᱤ ᱠᱚ ᱡᱮᱛᱮ ᱦᱚᱲ ᱵᱷᱚᱛᱟ ᱠᱚ ᱧᱟᱢᱮᱜᱼᱟ᱾ ᱢᱮᱛᱟ ᱠᱚ ᱠᱟᱹᱱᱟᱹᱧ, ᱱᱩᱠᱩ ᱫᱚ ᱥᱟᱶᱛᱟ ᱥᱩᱥᱟᱹᱨᱤᱭᱟᱹ ᱠᱟᱱᱟ ᱠᱚ, ᱥᱚᱢᱟᱡᱽ ᱥᱩᱫᱷᱟᱹᱨᱤᱭᱟᱹ ᱠᱟᱱᱟ ᱠᱚ᱾ ᱥᱚᱢᱟᱡᱽ ᱱᱩᱠᱩ ᱤᱫᱤ ᱠᱟᱛᱮ ᱨᱮ ᱥᱚᱢᱟᱡᱽ ᱟᱵᱚ ᱩᱱᱟᱹᱜ ᱥᱟᱱᱛᱤ ᱢᱮᱱᱟᱜ ᱵᱚᱱᱟ᱾ ᱟᱹᱫᱤᱵᱟᱹᱥᱤ ᱫᱚ ᱛᱮᱦᱮᱧ ᱥᱟᱱᱛ, ᱟᱹᱰᱤ ᱥᱤᱢᱯᱩᱞ ᱠᱚ ᱢᱮᱛᱟ ᱠᱚ ᱠᱟᱱᱟ᱾ ᱪᱮᱫ ᱞᱮᱠᱟᱨᱮ? ᱩᱱᱠᱩ ᱫᱚ ᱱᱮᱭᱟᱣ ᱨᱚᱯᱚᱲ ᱮᱢᱟᱱ ᱛᱮᱢᱟᱱ ᱪᱮᱫ ᱫᱚ ᱵᱟᱠᱚ ᱜᱟᱱᱟ, ᱛᱚᱵᱮ ᱰᱷᱮᱨ ᱩᱱᱠᱩ ᱫᱚ ᱟᱨᱡᱟᱱ ᱠᱚ ᱠᱷᱟᱱ ᱫᱚ ᱵᱟᱠᱚ ᱥᱟᱢᱵᱲᱟᱜᱼᱟ᱾